ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱛᱮᱦᱮᱧ ᱫᱚ ᱟᱹᱰᱤ ᱨᱟᱹᱥᱠᱟᱹ, ᱟᱹᱰᱤ ᱨᱟᱹᱥᱠᱟᱹ ᱠᱷᱚᱵᱚᱨ ᱟᱹᱜᱩ ᱠᱟᱛᱮ ᱞᱤᱧ ᱥᱮᱴᱮᱨ ᱟᱠᱟᱱᱟ᱾ ᱟᱹᱞᱤᱧ ᱢᱟ ᱫᱚᱢᱮ ᱞᱤᱧ ᱨᱟᱹᱥᱠᱟᱹᱜ ᱠᱟᱱᱟ, ᱟᱯᱮ ᱦᱚᱸ ᱨᱟᱹᱥᱠᱟᱹ ᱯᱮ ᱵᱩᱡᱷᱟᱹᱣᱟ, ᱟᱨ ᱟᱯᱮ ᱠᱷᱟᱹᱛᱤᱨ ᱜᱮ ᱟᱹᱞᱤᱧ ᱫᱚᱞᱤᱧ ᱨᱟᱹᱥᱠᱟᱹᱜ ᱠᱟᱱᱟ᱾ ᱦᱳᱭ, ᱦᱳᱭ᱾ ᱮ ᱜᱚ, ᱱᱚᱛᱮ ᱧᱚᱜᱚᱜ ᱢᱮᱥᱮ, ᱱᱟᱥᱮᱱᱟᱜ ᱤᱧ ᱮᱱᱮᱡ ᱧᱚᱜ ᱞᱮᱜᱮ᱾ ᱤᱱᱟᱹᱜ ᱜᱮ ᱨᱟᱹᱥᱠᱟᱹᱜ ᱢᱮᱥᱮ᱾ ᱤᱱᱟᱹᱜ ᱜᱤᱧ ᱨᱟᱹᱥᱠᱟᱹᱜᱼᱟ᱾ ᱠᱟᱹᱴᱤᱡ ᱞᱟᱹᱭ ᱟᱠᱚ ᱛᱟᱞᱟᱝ ᱢᱮ᱾ ᱞᱟᱹᱭ ᱧᱚᱜ ᱟᱠᱚ ᱜᱮ, ᱤᱱᱟᱹᱜ ᱜᱤᱧ ᱨᱟᱹᱥᱠᱟᱹᱜᱼᱟ᱾ ᱵᱟᱹᱲᱛᱤᱧ ᱨᱟᱹᱥᱠᱟᱹᱜ ᱠᱷᱟᱱ ᱟᱨᱦᱚᱸ ᱛᱟᱭᱚᱢ ᱵᱤᱫᱟᱹᱞᱤᱧ ᱨᱟᱜᱟ, ᱞᱟᱹᱭ ᱟᱠᱚ᱾ ᱦᱳᱭ᱾ ᱥᱮᱛᱟᱜ ᱡᱩᱫᱤᱢ ᱨᱟᱹᱥᱠᱟᱹᱜᱼᱟ, ᱟᱹᱭᱩᱵ ᱛᱮᱢ ᱨᱟᱜᱟ, ᱟᱹᱭᱩᱵ ᱡᱩᱫᱤᱢ ᱨᱟᱹᱥᱠᱟᱹᱜᱼᱟ, ᱥᱮᱛᱟᱜ ᱛᱮᱢ ᱨᱟᱜᱟ᱾ ᱛᱚ ᱠᱟᱛᱷᱟᱧ ᱞᱟᱹᱭ ᱥᱚᱫᱚᱨ ᱩᱛᱟᱹᱨᱮᱜᱼᱟ, ᱱᱚᱣᱟ ᱠᱷᱟᱹᱛᱤᱨ ᱨᱟᱹᱥᱠᱟᱹ ᱵᱩᱡᱷᱟᱹᱜ ᱠᱟᱱᱟ, ᱟᱹᱰᱤ ᱜᱟᱱ ᱫᱚ ᱦᱟᱸᱜ ᱯᱮ ᱴᱷᱤᱠᱟᱹ ᱤᱫᱤ ᱠᱮᱜᱼᱟ᱾ ᱦᱳᱭ᱾ ᱨᱟᱹᱥᱠᱟᱹ ᱫᱚ ᱱᱚᱣᱟ ᱠᱷᱟᱹᱛᱤᱨ ᱪᱮᱱᱮᱞ ᱨᱮ, BS entertainment channel ᱨᱮ, ᱢᱮᱱᱫᱚ ᱵᱟᱦᱟᱫᱩᱨ ᱥᱚᱨᱮᱱ ᱮᱱᱴᱟᱨᱴᱮᱱᱢᱮᱱᱴ ᱪᱮᱱᱮᱞ ᱨᱮ ᱛᱮᱦᱮᱧᱚᱜ 200K subscriber ᱥᱮᱛᱟᱜ ᱠᱚ ᱠᱨᱚᱥ ᱠᱮᱜᱼᱟ᱾ ᱦᱳᱭ᱾ ᱟᱹᱰᱤ ᱨᱟᱹᱥᱠᱟᱹ ᱨᱮᱱᱟᱜ ᱵᱮᱯᱟᱨ, ᱥᱮᱛᱟᱜ ᱮᱵᱷᱮᱱ ᱠᱟᱛᱮ ᱤᱧ ᱧᱮᱞ ᱠᱮᱜᱼᱟ ᱡᱚᱠᱷᱚᱱ 222, ᱵᱩᱡᱷᱟᱹᱣ? 222 ᱢᱮᱱᱫᱚ 2 ᱞᱟᱠᱷ, 2 ᱞᱟᱠᱷ 22 ᱞᱩᱠ ᱦᱚᱲ ᱠᱚ ᱡᱚᱲᱟᱣ ᱟᱠᱟᱱᱟ ᱱᱚᱣᱟ ᱪᱮᱱᱮᱞ ᱥᱟᱞᱟᱜ ᱛᱮᱦᱮᱧᱚᱜ᱾ ᱢᱮᱱᱫᱚ ᱦᱚᱞᱟ ᱫᱚ ᱦᱟᱸᱜ 900 ᱛᱤᱱᱟᱹᱜ ᱛᱟᱨ ᱠᱚ ᱛᱟᱦᱮᱸ ᱠᱟᱱᱟ, ᱦᱳᱭ, ᱦᱳᱭ᱾ 900 ᱛᱤᱱᱟᱹᱜ ᱛᱟᱨ, ᱡᱟᱦᱳ 200 ᱫᱚ ᱵᱟᱠᱚ ᱥᱮᱴᱮᱨ ᱞᱮᱜᱼᱟ, ᱛᱮᱦᱮᱧ 200K᱾ ᱟᱨ ᱯᱷᱟᱭᱱᱟᱞᱤ 2 ᱞᱟᱠᱷ ᱥᱟᱵᱥᱠᱨᱟᱭᱵᱟᱨ ᱠᱚ ᱡᱚᱲᱟᱣ ᱟᱠᱟᱱᱟ᱾ ᱦᱳᱭ᱾ ᱟᱨ ᱱᱚᱣᱟ ᱛᱤᱱᱟᱹᱜ ᱫᱤᱱ ᱨᱮ ᱦᱩᱭ ᱟᱠᱟᱱᱟ, ᱱᱚᱣᱟ ᱠᱚ ᱰᱤᱴᱮᱞᱥ ᱞᱤᱧ ᱞᱟᱹᱭᱟ ᱱᱚᱣᱟ ᱵᱷᱤᱰᱤᱭᱳ ᱨᱮ, ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱚ 2018 ᱚᱜᱚᱥᱴ ᱱᱚᱣᱟ ᱪᱮᱱᱮᱞ ᱨᱮ ᱢᱤᱫᱴᱟᱝ ᱯᱷᱟᱥᱴ ᱵᱷᱤᱰᱤᱭᱳ ᱞᱤᱧ ᱟᱲᱟᱜ ᱞᱮᱜᱼᱟ, ᱦᱩᱭᱱᱟ? 2018 ᱚᱜᱚᱥᱴ ᱢᱟᱥ ᱨᱮ ᱟᱲᱟᱜ ᱦᱩᱭ ᱞᱮᱱᱟ᱾ ᱩᱱ ᱡᱚᱠᱷᱟᱜ ᱫᱚ ᱮᱰᱤᱴᱤᱝ ᱦᱚᱸ ᱢᱟᱞᱩᱢ ᱵᱟᱹᱱᱩᱜᱼᱟ, ᱢᱳᱵᱟᱭᱤᱞ ᱛᱮ, ᱦᱩᱰᱤᱧ ᱦᱩᱰᱤᱧ ᱢᱳᱵᱟᱭᱤᱞ ᱛᱮ ᱢᱤᱫᱴᱟᱝ ᱥᱟᱢᱥᱚᱝ ᱯᱷᱳᱱ ᱞᱤᱧ ᱥᱟᱵᱮᱫ ᱛᱟᱦᱮᱸᱜᱼᱟ᱾ ᱟᱪᱪᱷᱟ᱾ 5000 ᱴᱟᱠᱟ ᱫᱚ ᱵᱟᱹᱲᱛᱤᱭᱮᱱᱟ ᱪᱮᱫ ᱪᱚ, 4000 ᱛᱮ ᱥᱮ ᱛᱤᱱᱟᱹᱜ ᱛᱮ ᱢᱤᱫᱴᱟᱝ ᱥᱟᱢᱥᱚᱝ ᱯᱷᱳᱱ ᱦᱩᱰᱤᱧ ᱧᱚᱜᱟᱜ ᱞᱤᱧ ᱥᱟᱵᱮᱫ ᱛᱟᱦᱮᱸᱜᱼᱟ᱾ 1 GB, ᱵᱟᱝᱟ, ᱰᱟᱴᱟ ᱫᱚ ᱵᱟᱝᱟ, ᱢᱮᱢᱳᱨᱤ ᱛᱟᱦᱮᱸ ᱠᱟᱱᱟ᱾ ᱟᱪᱪᱷᱟ, ᱟᱪᱪᱷᱟ᱾ ᱤᱱᱴᱟᱨᱱᱟᱞ ᱢᱮᱢᱳᱨᱤ ᱫᱚ 0.5 GB ᱪᱮᱫ ᱪᱚᱝ, ᱢᱟᱱᱮ ᱦᱟᱯ ᱜᱟᱱ ᱛᱟᱦᱮᱸ ᱠᱟᱱᱟ, ᱚᱱᱮ ᱚᱱᱠᱟᱱᱟᱜ ᱡᱟᱦᱳᱠ ᱟᱹᱰᱤ ᱞᱳ ᱠᱳᱣᱟᱞᱤᱴᱤ ᱡᱤᱱᱤᱥ᱾ ᱠᱮᱢᱮᱨᱟ ᱯᱷᱳᱴᱳ ᱠᱚ ᱩᱴᱷᱟᱹᱣ ᱛᱮᱫ ᱜᱟᱱᱚᱜ ᱠᱟᱱ ᱛᱟᱦᱮᱸ, ᱚᱱᱟ ᱢᱳᱵᱟᱭᱤᱞ ᱞᱤᱧ ᱦᱟᱛᱟᱣ ᱞᱮᱫᱼᱟ᱾ ᱚᱱᱟ ᱢᱳᱵᱟᱭᱤᱞ ᱦᱚᱸ ᱪᱤᱠᱟᱹ ᱛᱮᱞᱤᱧ ᱦᱟᱛᱟᱣ ᱠᱮᱫᱼᱟ, ᱯᱩᱭᱥᱟᱹ ᱢᱟ ᱵᱟᱹᱱᱩᱜᱼᱟ, ᱡᱤᱨᱳ ᱟᱢᱟᱣᱩᱱᱴ ᱦᱚᱲ ᱠᱟᱱᱟᱞᱤᱧ᱾ ᱟᱫᱚ ᱚᱱᱮ ᱚᱞᱚᱜ ᱡᱚᱠᱷᱟᱡ ᱡᱚ ᱥᱴᱟᱭᱯᱮᱱᱰ ᱵᱟᱝ ᱦᱤᱡᱩᱜᱼᱟ, ᱥᱚᱨᱠᱟᱨᱟᱜ ᱯᱩᱭᱥᱟᱹ ᱛᱮ ᱠᱤᱪᱷᱤ ᱜᱟᱱ ᱞᱤᱧ ᱵᱟᱹᱲᱛᱤ ᱞᱮᱫᱼᱟ᱾ ᱟᱪᱪᱷᱟ᱾ ᱟᱫᱚ ᱠᱟᱛᱷᱟ ᱫᱚ ᱦᱩᱭᱩᱜ ᱠᱟᱱᱟ, ᱟᱞᱮ ᱢᱟ ᱵᱟᱹᱠᱤ ᱛᱮᱞᱮ ᱚᱞᱚᱜ ᱠᱟᱱ ᱛᱟᱦᱮᱸᱜᱼᱟ᱾ ᱵᱟᱹᱠᱤ ᱛᱮ ᱢᱮᱱᱫᱚ ᱚᱠᱟ ᱞᱮᱠᱟ? ᱵᱤᱴᱮᱠ ᱡᱚᱠᱷᱚᱱ ᱞᱤᱧ ᱠᱚᱨᱟᱣᱮᱫ ᱛᱟᱦᱮᱸᱜᱼᱟ, ᱵᱤᱴᱮᱠ ᱚᱠᱛᱚ ᱨᱮ ᱮᱰᱢᱤᱥᱚᱱ ᱛᱟᱦᱮᱸ ᱠᱟᱱᱟ 70,000 ᱴᱟᱠᱟ᱾ ᱥᱤᱢᱟᱱᱛᱚ ᱤᱧᱡᱤᱱᱤᱭᱟᱨᱤᱝ ᱠᱚᱞᱮᱡᱽ, ᱯᱨᱟᱭᱵᱷᱮᱴ ᱤᱧᱡᱤᱱᱤᱭᱟᱨᱤᱝ ᱠᱚᱞᱮᱡᱽ ᱠᱟᱱᱟ, ᱚᱸᱰᱮ 70,000 ᱴᱟᱠᱟ᱾ ᱯᱩᱭᱥᱟᱹ ᱢᱟ ᱢᱤᱫ ᱯᱩᱭᱥᱟᱹ ᱦᱚᱸ ᱵᱟᱹᱱᱩᱜᱼᱟ᱾ ᱛᱤᱱᱟᱹᱜ ᱜᱟᱱ ᱠᱚᱲᱟ ᱟᱞᱮ ᱨᱮᱱ ᱠᱚ ᱛᱟᱦᱮᱸ ᱠᱟᱱᱟ, ᱧᱩᱛᱩᱢ ᱵᱟᱹᱧ ᱞᱟᱹᱭᱟ, ᱛᱚ ᱩᱱᱠᱩ ᱠᱚᱲᱟ ᱠᱚ ᱟᱞᱮ ᱞᱮ ᱯᱷᱟᱭᱱᱟᱞ ᱠᱮᱜᱼᱟ, ᱯᱩᱭᱥᱟᱹ ᱢᱟ ᱵᱟᱹᱱᱩᱜ ᱛᱟᱵᱚᱱᱟ, ᱪᱤᱠᱟᱹ ᱛᱮᱵᱚᱱ ᱵᱤᱴᱮᱠᱟ? ᱛᱚ ᱤᱱᱟᱹ ᱚᱠᱛᱚ ᱨᱮ ᱟᱹᱞᱤᱧ ᱪᱮᱫ ᱞᱤᱧ ᱪᱤᱠᱟᱹ ᱠᱮᱜᱼᱟ, ᱩᱱᱤ ᱢᱟᱹᱞᱤᱠ ᱥᱟᱞᱟᱜ ᱞᱮ ᱠᱟᱛᱷᱟᱭᱮᱱᱟ ᱡᱮ ᱟᱞᱮ ᱞᱮ ᱯᱟᱲᱦᱟᱜᱼᱟ, ᱯᱩᱭᱥᱟᱹ ᱫᱚ ᱵᱟᱹᱱᱩᱜ ᱛᱟᱞᱮᱭᱟ, ᱥᱴᱟᱭᱯᱮᱱᱰ ᱯᱩᱭᱥᱟᱹ ᱦᱤᱡᱩᱜ ᱠᱷᱟᱱ ᱞᱮ ᱮᱢᱚᱜᱼᱟ᱾ ᱟᱫᱚ ᱠᱚ ᱞᱟᱹᱭᱟ, "ᱴᱷᱤᱠ ᱜᱮᱭᱟ, ᱢᱤᱫᱴᱟᱝ ᱵᱚᱱᱰ ᱚᱞ ᱯᱮ᱾" ᱵᱚᱱᱰ ᱯᱮᱯᱟᱨ ᱞᱮ ᱚᱞ ᱠᱮᱜᱼᱟ, ᱡᱮᱢᱚᱱ ᱥᱴᱟᱭᱯᱮᱱᱰ ᱯᱩᱭᱥᱟᱹ ᱦᱤᱡᱩᱜ ᱢᱟᱱᱮ ᱟᱯᱮ ᱯᱮ ᱰᱤᱯᱚᱡᱤᱴᱟ᱾ 70,000 ᱴᱟᱠᱟ ᱵᱟᱹᱠᱤ ᱛᱮᱞᱮ ᱯᱟᱲᱦᱟᱣ ᱟᱠᱟᱱᱟ᱾ 70,000 ᱴᱟᱠᱟ ᱵᱟᱹᱠᱤ, ᱚᱲᱟᱜ ᱨᱮᱢᱟᱧ ᱠᱚᱭ ᱠᱮᱫ ᱠᱚᱣᱟ, ᱤᱱᱟᱹ ᱚᱠᱛᱚ ᱨᱮ ᱵᱟᱠᱚ ᱮᱢᱟᱫᱤᱧᱟ᱾ ᱡᱚᱠᱷᱚᱱ ᱟᱫᱚ 70,000 ᱵᱟᱹᱠᱤ ᱛᱤᱧ ᱚᱞ ᱮᱱᱟ, ᱡᱚᱠᱷᱚᱱ ᱵᱚᱨᱥᱚ ᱞᱟᱥᱴ ᱨᱮ ᱥᱴᱟᱭᱯᱮᱱᱰ ᱯᱩᱭᱥᱟᱹ ᱦᱮᱡ ᱮᱱᱟ, 72,000 ᱴᱟᱠᱟ ᱦᱮᱡ ᱮᱱᱟ᱾ ᱟᱪᱪᱷᱟ᱾ 72,000 ᱠᱷᱚᱱ 70,000 ᱫᱚ ᱠᱚᱞᱮᱡᱽ ᱵᱟᱞᱟᱭ ᱦᱟᱛᱟᱣ ᱠᱮᱜᱼᱟ᱾ 2,000 ᱴᱟᱠᱟ᱾ 2,000 ᱵᱟᱹᱲᱛᱤᱭᱮᱱᱟ᱾ ᱚᱱᱟ ᱛᱟᱞᱟᱨᱮ ᱡᱟᱦᱟᱸ ᱡᱮ ᱢᱮᱥ ᱯᱩᱭᱥᱟᱹ, ᱢᱮᱥ ᱯᱩᱭᱥᱟᱹ ᱢᱟ ᱡᱟᱛᱨᱟ ᱯᱟᱛᱟᱧ ᱪᱟᱞᱟᱜ ᱛᱟᱦᱮᱸᱜᱼᱟ, ᱢᱚᱡᱽᱵᱤᱨ ᱚᱯᱷ ᱨᱮᱧ ᱡᱟᱛᱨᱟᱭ ᱛᱟᱦᱮᱸᱜ, ᱤᱱᱟᱹ ᱠᱚᱛᱮ ᱦᱟᱸᱜ ᱪᱚᱲᱟᱜ ᱠᱟᱱ ᱛᱟᱦᱮᱸᱜ᱾ ᱟᱪᱪᱷᱟ, 2,000 ᱯᱩᱭᱞᱩ ᱥᱮᱨᱢᱟ ᱵᱟᱹᱲᱛᱤ ᱟᱹᱫᱤᱧᱟ᱾ ᱫᱚᱥᱟᱨ ᱥᱮᱨᱢᱟ ᱚᱱᱠᱟ ᱜᱮ ᱟᱨᱦᱚᱸ ᱵᱟᱹᱠᱤ ᱠᱟᱛᱮᱫ ᱞᱮ ᱮᱰᱢᱤᱥᱚᱱ ᱮᱱᱟ᱾ ᱫᱚᱥᱟᱨ ᱥᱮᱨᱢᱟ ᱫᱚ ᱮᱰᱢᱤᱥᱚᱱ ᱯᱩᱭᱥᱟᱹ ᱫᱚ ᱠᱟᱹᱴᱤᱡ ᱠᱚᱢ ᱧᱚᱜ ᱛᱟᱦᱮᱸ ᱠᱟᱱᱟ, 60,000 ᱯᱟᱠᱟ ᱯᱟᱠᱤ ᱛᱟᱦᱮᱸ ᱠᱟᱱᱟ᱾ ᱟᱪᱪᱷᱟ᱾ ᱛᱚ ᱫᱚᱥᱟᱨ ᱥᱮᱨᱢᱟ ᱦᱚᱸ ᱥᱴᱟᱭᱯᱮᱱᱰ ᱫᱚ 72,000 ᱜᱮ ᱦᱤᱡᱩᱜ ᱛᱟᱦᱮᱸᱜᱼᱟ᱾ ᱤᱱ ᱦᱤᱞᱳᱜ, ᱤᱱᱟᱹ ᱥᱮᱨᱢᱟ ᱫᱚ 10,000 ᱴᱟᱠᱟ ᱵᱟᱹᱲᱛᱤᱭᱮᱱᱟ᱾ ᱦᱳᱭ, ᱦᱳᱭ᱾ ᱫᱚᱥᱟᱨ ᱥᱮᱨᱢᱟ ᱫᱚ᱾ ᱟᱪᱪᱷᱟ, 10,000 ᱵᱟᱹᱲᱛᱤᱭᱮᱱᱟ᱾ ᱚᱱᱟ ᱯᱩᱭᱥᱟᱹ ᱛᱮ ᱠᱤᱪᱷᱩ ᱫᱤᱱ ᱪᱚᱲᱟᱣ ᱵᱟᱲᱟ ᱦᱩᱭᱱᱟ᱾ ᱪᱚᱲᱟᱣ ᱵᱟᱲᱟ ᱠᱟᱛᱮᱫ ᱟᱨ ᱛᱮᱥᱟᱨ ᱥᱮᱨᱢᱟ ᱛᱮᱦᱚᱸ ᱟᱨ 10,000 ᱵᱟᱹᱲᱛᱤᱭᱮᱱᱟ᱾ ᱟᱪᱪᱷᱟ᱾ ᱛᱤᱱᱟᱹᱜ ᱵᱟᱹᱲᱛᱤᱭᱮᱱᱟ ᱛᱚᱵᱮ? 22,000᱾ 22,000 ᱵᱟᱹᱲᱛᱤᱭᱮᱱᱟ᱾ ᱚᱱᱟ ᱥᱴᱟᱭᱯᱮᱱᱰ ᱯᱩᱭᱥᱟᱹ ᱜᱮ᱾ 15,000 ᱛᱮ ᱢᱤᱫᱴᱟᱝ ᱫᱷᱟᱫᱽᱨᱟ ᱵᱟᱭᱤᱠ ᱞᱤᱧ ᱦᱟᱛᱟᱣ ᱞᱮᱫ᱾ Apache bike. Bike? ᱢᱟᱨᱮ ᱢᱚᱰᱮᱞ ᱵᱟᱭᱤᱠ᱾ ᱤᱧ ᱞᱟᱹᱭᱮᱫ ᱪᱮ ᱯᱷᱳᱱ᱾ ᱵᱟᱝᱟ, ᱟᱯᱟᱪᱤ ᱵᱟᱭᱤᱠ ᱢᱤᱫᱴᱟᱝ ᱤᱧ ᱦᱟᱛᱟᱣ ᱠᱮᱜᱼᱟ 15,000 ᱛᱮ, 5,000 ᱛᱮ ᱱᱟᱣᱟ ᱢᱳᱵᱟᱭᱤᱞ ᱤᱧ ᱦᱟᱛᱟᱣ ᱠᱮᱜᱼᱟ᱾ ᱢᱳᱵᱟᱭᱤᱞ ᱫᱚ ᱱᱟᱣᱟ ᱜᱮᱭᱟ, ᱵᱟᱭᱤᱠ ᱫᱚ ᱢᱟᱨᱮ ᱜᱮᱭᱟ᱾ ᱟᱪᱪᱷᱟ, 20,000 ᱫᱚ ᱡᱟᱦᱩ ᱥᱚᱨᱠᱟᱨᱟᱜ ᱯᱩᱭᱥᱟᱹ ᱜᱤᱧ ᱫᱚᱦᱚ ᱡᱟᱣᱨᱟ ᱞᱮᱜᱼᱟ ᱠᱚᱥᱴᱚ ᱢᱚᱥᱴᱚ ᱛᱮ᱾ ᱚᱱᱟ ᱥᱚᱨᱠᱟᱨᱟᱜ ᱯᱩᱭᱥᱟᱹ ᱛᱮᱜᱮ ᱡᱟᱦᱩᱧ ᱠᱤᱨᱤᱧ ᱞᱮᱜᱼᱟ ᱯᱷᱳᱱ᱾ ᱚᱱᱟ ᱯᱷᱳᱱ ᱛᱮ ᱠᱮᱢᱨᱟ ᱯᱷᱮᱢᱨᱟ ᱠᱚᱧ ᱧᱮᱞᱮᱜᱼᱟ ᱡᱚᱠᱷᱚᱱ ᱜᱟᱱᱚᱜ ᱠᱟᱱᱟ, ᱦᱟᱯᱮ ᱵᱷᱤᱰᱤᱭᱳᱧ ᱩᱴᱷᱟᱹᱣ ᱞᱮᱜᱮ᱾ ᱵᱷᱤᱰᱤᱭᱳᱧ ᱩᱴᱷᱟᱹᱣ ᱵᱟᱲᱟ ᱠᱮᱫ ᱛᱮ ᱡᱟᱦᱩᱧ ᱟᱲᱟᱜ ᱠᱮᱜᱼᱟ ᱡᱚᱠᱷᱚᱱ ᱜᱟᱱ ᱮᱱᱟ᱾ ᱮᱰᱤᱴᱤᱝ ᱠᱚ ᱵᱟᱹᱧ ᱵᱟᱲᱟᱭᱟ, ᱤᱭᱩᱴᱩᱵᱽ ᱜᱷᱟᱱᱴᱟ ᱜᱷᱟᱱᱴᱟ ᱛᱤᱧ ᱪᱮᱫ ᱵᱟᱲᱟ ᱠᱮᱜᱼᱟ, ᱪᱮᱫ ᱵᱟᱲᱟ ᱠᱮᱜᱼᱟ, ᱡᱟᱦᱩᱧ ᱟᱲᱟᱜ ᱤᱫᱤ ᱠᱮᱜᱼᱟ᱾ 2018 ᱚᱜᱚᱥᱴ ᱢᱟᱥ ᱠᱷᱚᱱ ᱟᱲᱟᱜᱤᱧ, ᱟᱲᱟᱜᱤᱧ ᱱᱚᱜᱼᱚᱭ ᱛᱮᱦᱮᱧ ᱫᱷᱟᱹᱵᱤᱡ᱾ ᱢᱤᱫ ᱥᱮᱨᱢᱟ ᱯᱚᱨᱮ ᱢᱚᱱᱤᱴᱟᱭᱤᱡᱽ ᱮᱱᱟ ᱪᱮᱱᱮᱞ᱾ ᱢᱤᱫ ᱥᱮᱨᱢᱟ, 2019 ᱚᱠᱴᱳᱵᱚᱨ, 2019 ᱢᱟᱱᱮ ᱚᱠᱴᱳᱵᱚᱨ᱾ 18 ᱨᱮᱢ ᱠᱷᱩᱞᱟᱹᱣ ᱞᱮᱫᱼᱟ ᱪᱮᱱᱮᱞ? 18 ᱚᱜᱚᱥᱴ ᱨᱤᱧ ᱠᱷᱩᱞᱟᱹᱣ ᱞᱮᱫᱼᱟ, 2019 ᱚᱠᱴᱳᱵᱚᱨ ᱨᱮ ᱢᱚᱱᱤᱴᱟᱭᱤᱡᱽ ᱟᱠᱟᱱᱟ᱾ ᱟᱪᱪᱷᱟ᱾ 18 ᱚᱜᱚᱥᱴ ᱠᱷᱚᱡ 19 ᱚᱜᱚᱥᱴ, ᱢᱤᱫ ᱥᱮᱨᱢᱟ, ᱚᱜᱚᱥᱴ, ᱥᱮᱯᱴᱮᱢᱵᱚᱨ, ᱚᱠᱴᱳᱵᱚᱨ, ᱢᱟᱱᱮ ᱢᱤᱫ ᱥᱮᱨᱢᱟ 2 ᱢᱟᱥ᱾ ᱦᱩᱭᱱᱟ? 2 ᱪᱟᱸᱫᱚ᱾ ᱢᱤᱫ ᱥᱮᱨᱢᱟ 2 ᱪᱟᱸᱫᱚ ᱯᱚᱨᱮ ᱡᱟᱭᱠᱤ ᱢᱚᱱᱤᱴᱟᱭᱤᱡᱽ ᱟᱠᱟᱱᱟ᱾ ᱚᱱᱟ ᱦᱚᱸ ᱢᱚᱱᱤᱴᱟᱭᱤᱡᱽ ᱮᱱᱟ ᱛᱩᱨᱩᱭ ᱫᱷᱟᱣ ᱟᱯᱞᱟᱭ ᱯᱚᱨᱮ ᱢᱚᱱᱤᱴᱟᱭᱤᱡᱽ ᱧᱟᱢ, ᱯᱩᱭᱞᱩ ᱨᱤᱡᱮᱠᱴ ᱠᱤᱫᱤᱧᱟ᱾ ᱟᱫᱚ ᱠᱚᱯᱤ ᱠᱚ ᱧᱟᱢ ᱠᱮᱫ, ᱤᱧ ᱢᱟ ᱪᱮᱫ ᱦᱚᱸ ᱵᱟᱹᱧ ᱵᱟᱲᱟᱭ᱾ ᱱᱤᱛ ᱢᱟ ᱡᱚᱛᱚ ᱦᱚᱲ ᱠᱚ ᱵᱟᱲᱟᱭᱟ, ᱠᱚᱯᱤᱨᱟᱭᱤᱴᱚᱜᱼᱟ, ᱚᱠᱟ ᱠᱚ ᱥᱴᱨᱟᱭᱤᱠ ᱦᱤᱡᱩᱜᱼᱟ, ᱡᱚᱛᱚᱱᱟᱜ ᱯᱩᱭᱥᱟᱹ ᱧᱟᱢᱚᱜᱼᱟ ᱤᱭᱩᱴᱩᱵᱽ ᱠᱷᱚᱱ᱾ ᱤᱧ ᱢᱟ ᱚᱱᱟ ᱦᱚᱸ ᱵᱟᱹᱧ ᱵᱟᱲᱟᱭ ᱛᱟᱦᱮᱸᱫ᱾ ᱠᱷᱟᱹᱞᱤ ᱵᱷᱤᱰᱤᱭᱳᱧ ᱟᱲᱟᱜᱮᱜᱼᱟ, ᱵᱷᱤᱰᱤᱭᱳᱧ ᱟᱲᱟᱜᱮᱜᱼᱟ, ᱯᱩᱭᱥᱟᱹ ᱦᱤᱡᱩᱜᱼᱟ ᱥᱮ ᱪᱮᱫ, ᱨᱟᱹᱥᱠᱟᱹ ᱛᱮᱞᱮ ᱟᱲᱟᱜᱮᱜᱼᱟ ᱟᱹᱛᱩ ᱠᱚᱲᱟ ᱠᱚ ᱢᱮᱥᱟ ᱠᱟᱛᱮ᱾ ᱥᱮᱨᱮᱧ ᱠᱚ ᱯᱟᱪᱮᱢ ᱥᱮᱨᱮᱧ ᱠᱚᱧ ᱢᱮᱥᱟᱣᱟᱜ ᱛᱟᱦᱮᱸᱫ, ᱥᱴᱨᱟᱭᱤᱠ ᱠᱚᱠᱚ ᱮᱢᱟᱫᱤᱧᱟ, ᱵᱟᱲᱟᱭ ᱜᱮ ᱵᱟᱹᱱᱩᱜᱼᱟ᱾ ᱱᱚᱣᱟ ᱪᱮᱱᱮᱞ ᱨᱮᱜᱮ, ᱱᱚᱣᱟ ᱪᱮᱱᱮᱞ ᱥᱴᱨᱟᱭᱤᱠ ᱠᱚᱠᱚ ᱮᱢᱟᱫᱤᱧᱟ, ᱢᱟᱹᱞᱩᱢ ᱵᱟᱹᱱᱩᱜᱼᱟ᱾ ᱟᱲᱟᱜ ᱜᱤᱰᱤᱧ, ᱨᱤᱡᱮᱠᱴ ᱠᱤᱫᱤᱧᱟᱭ ᱤᱭᱩᱴᱩᱵᱽ ᱵᱟᱞᱟ᱾ ᱟᱨᱦᱚᱸᱧ ᱟᱯᱞᱟᱭ ᱠᱮᱜᱼᱟ ᱢᱤᱫ ᱪᱟᱸᱫᱚ ᱯᱚᱨ, ᱟᱨᱦᱚᱸ ᱨᱤᱡᱮᱠᱴ, ᱟᱨᱦᱚᱸ ᱟᱯᱞᱟᱭ, ᱟᱨᱦᱚᱸ ᱨᱤᱡᱮᱠᱴ, ᱟᱨᱦᱚᱸ ᱟᱯᱞᱟᱭ, ᱟᱨᱦᱚᱸ ᱨᱤᱡᱮᱠᱴ, ᱟᱨᱦᱚᱸ ᱟᱯᱞᱟᱭ, ᱟᱨᱦᱚᱸ ᱨᱤᱡᱮᱠᱴ᱾ ᱛᱩᱨᱩᱭ ᱫᱷᱟᱣ ᱯᱚᱨᱮ ᱡᱚᱛᱚ ᱤᱱᱟᱹᱜ ᱛᱮᱫᱚᱧ ᱰᱤᱞᱤᱴ ᱪᱟᱵᱟ ᱠᱮᱜᱼᱟ ᱵᱷᱤᱰᱤᱭᱳ᱾ ᱰᱤᱞᱤᱴ ᱪᱟᱵᱟ ᱠᱮᱜᱼᱟᱹᱧ᱾ ᱦᱮᱸ, ᱛᱟᱨᱯᱚᱨᱮ 50ᱴᱤ ᱜᱟᱱ ᱛᱟᱦᱮᱸ ᱠᱟᱱᱟ ᱤᱧᱟᱹᱜ ᱵᱷᱤᱰᱤᱭᱳ, ᱩᱱ ᱡᱚᱠᱷᱟᱜ ᱠᱚ ᱞᱟᱹᱭᱟ, "ᱠᱚᱝᱜᱨᱟᱪᱩᱞᱮᱥᱚᱱ, ᱥᱟᱠᱥᱮᱥᱯᱷᱩᱞᱤ ᱢᱚᱱᱤᱴᱟᱭᱤᱡᱽ᱾" ᱫᱚᱢᱮᱧ ᱨᱟᱹᱥᱠᱟᱹᱭᱮᱱᱟ, ᱜᱩᱲᱫᱟᱹᱣ ᱛᱤᱧ ᱞᱟᱸᱫᱟ ᱠᱟᱜᱼᱟ, "ᱵᱟᱯᱟ, ᱤᱧᱟᱹᱜ ᱦᱚᱸ ᱢᱚᱱᱤᱴᱟᱭᱤᱡᱽ ᱮᱱᱟ, ᱤᱧ ᱦᱚᱸ ᱛᱚᱵᱮ ᱯᱩᱭᱥᱟᱹᱧ ᱧᱟᱢᱟ᱾" ᱩᱱ ᱡᱚᱠᱷᱟᱜ ᱤᱧ ᱴᱷᱤᱠᱟᱹ ᱠᱮᱜᱼᱟ᱾ ᱛᱚ 2019, ᱱᱚᱣᱟ ᱫᱚ ᱚᱠᱴᱳᱵᱚᱨ ᱢᱟᱥ ᱨᱮᱱᱟᱜ ᱠᱟᱛᱷᱟ ᱠᱟᱱᱟ᱾ ᱡᱟᱦᱳ, ᱢᱚᱱᱤᱴᱟᱭᱤᱡᱽ ᱮᱱᱟ ᱯᱷᱟᱭᱱᱟᱞᱤ᱾ ᱢᱚᱱᱤᱴᱟᱭᱤᱡᱽ ᱦᱤᱞᱳᱜ ᱠᱷᱚᱡ ᱛᱮᱦᱮᱧ ᱫᱷᱟᱹᱵᱤᱡ ᱵᱷᱤᱰᱤᱭᱳ ᱟᱯᱞᱳᱰ ᱜᱮ ᱵᱟᱹᱧ ᱵᱟᱹᱜᱤ ᱠᱟᱜᱼᱟ᱾ ᱦᱳᱭ, ᱦᱳᱭ᱾ ᱢᱟᱲᱟᱝ ᱫᱚ ᱪᱷᱟᱴᱵᱤᱴ ᱪᱷᱟᱴᱵᱤᱴ ᱤᱧ ᱟᱯᱞᱳᱰᱮᱫ ᱛᱟᱦᱮᱸᱫ, ᱢᱮᱱᱠᱷᱟᱱ ᱢᱚᱱᱤᱴᱟᱭᱤᱡᱽ ᱮᱱᱟ ᱡᱟᱦᱟᱸ ᱛᱤᱥ, ᱤᱱ ᱦᱤᱞᱳᱜ ᱠᱷᱚᱡ ᱛᱮᱦᱮᱧ ᱫᱷᱟᱹᱵᱤᱡ ᱵᱷᱤᱰᱤᱭᱳ ᱟᱯᱞᱳᱰ ᱵᱟᱹᱧ ᱵᱟᱹᱜᱤ ᱠᱟᱜᱼᱟ᱾ ᱟᱨ ᱜᱨᱳ ᱪᱮᱛᱟᱱ ᱜᱨᱳ ᱟᱠᱟᱱᱟ, ᱵᱟᱹᱭ ᱵᱟᱹᱭ ᱛᱮ ᱪᱮᱛᱟᱱ ᱥᱮᱫ ᱪᱟᱞᱟᱣ ᱟᱠᱟᱱᱟ᱾ ᱯᱷᱟᱭᱱᱟᱞᱤ 2 ᱞᱟᱠᱷ ᱨᱮ ᱥᱮᱴᱮᱨ ᱠᱟᱜᱼᱟᱭ, ᱱᱤᱛᱚᱜ ᱠᱨᱚᱥ ᱠᱮᱜᱼᱟᱭ᱾ 2018 ᱠᱷᱚᱡ 19, 20, 21, 22, 22 ᱚᱜᱚᱥᱴ, 4 ᱥᱮᱨᱢᱟ ᱠᱚᱢᱯᱞᱤᱴ ᱟᱠᱟᱱᱟ᱾ 4 ᱥᱮᱨᱢᱟ, August, September, October, November, December, January, February, February, March ᱦᱟᱸᱜ ᱪᱟᱹᱞᱩ ᱟᱠᱟᱱᱟ᱾ 7 ᱢᱟᱥ ᱛᱚᱵᱮ ᱪᱟᱹᱞᱩ ᱟᱠᱟᱱᱟ, ᱢᱟᱱᱮ 4 ᱥᱮᱨᱢᱟ 7 ᱢᱟᱥ ᱪᱟᱹᱞᱩ ᱟᱠᱟᱱᱟ ᱱᱚᱣᱟ ᱫᱚ ᱦᱟᱸᱜ᱾ ᱯᱷᱟᱭᱱᱟᱞᱤ ᱱᱤᱱᱟᱹᱜ ᱫᱤᱱ ᱯᱚᱨᱮ 2 ᱞᱟᱠᱷ ᱥᱟᱵᱥᱠᱨᱟᱭᱵᱟᱨ ᱠᱚ ᱥᱮᱴᱮᱨ ᱠᱟᱜᱼᱟ᱾ ᱦᱚᱲ ᱫᱚ ᱚᱠᱟ ᱞᱮᱠᱟ ᱵᱷᱟᱭᱨᱟᱞ ᱠᱟᱛᱮᱫ ᱠᱚ ᱥᱟᱵᱥᱠᱨᱟᱭᱵᱟᱨ ᱠᱚᱠᱚ ᱜᱮᱱᱮᱫ ᱠᱚᱣᱟ, ᱚᱱᱟ ᱫᱚ ᱦᱟᱸᱜ ᱵᱟᱹᱧ ᱵᱟᱲᱟᱭᱟ᱾ ᱡᱟᱭᱦᱳᱠ, ᱥᱚᱨᱴ ᱴᱟᱭᱤᱢ ᱨᱮᱦᱚᱸ ᱟᱹᱰᱤ ᱜᱟᱱ ᱠᱚ ᱩᱱᱱᱚᱛᱤᱭᱮᱜᱼᱟ, ᱦᱳᱭ, ᱦᱳᱭ᱾ ᱥᱚᱨᱴ ᱴᱟᱭᱤᱢ ᱨᱮᱦᱚᱸ ᱟᱹᱰᱤ ᱜᱟᱱ ᱠᱚ ᱧᱟᱢ ᱫᱟᱲᱮᱭᱟᱠᱚ ᱠᱟᱱᱟ᱾ ᱢᱮᱱᱠᱷᱟᱱ ᱟᱹᱞᱤᱧ ᱥᱚᱨᱴᱠᱟᱴ ᱛᱮᱢᱟ ᱪᱮᱫ ᱦᱚᱸ ᱵᱟᱭ ᱜᱟᱱ ᱟᱠᱟᱱᱟ᱾ ᱡᱟᱭᱦᱳᱠ, ᱯᱚᱨᱤᱥᱨᱚᱢ ᱤᱫᱤ ᱠᱟᱛᱮᱫ ᱜᱮ ᱦᱟᱸᱜ ᱯᱚᱨᱤᱥᱨᱚᱢ ᱪᱷᱩᱴᱟᱹᱣ ᱟᱠᱟᱱᱟ, ᱦᱳᱭ᱾ ᱪᱟᱹᱞᱩ ᱟᱠᱟᱱᱟ, ᱪᱟᱹᱞᱩ ᱟᱠᱟᱱᱟ, ᱵᱟᱹᱭ ᱵᱟᱹᱭ ᱛᱮ ᱥᱟᱵᱥᱠᱨᱟᱭᱵᱟᱨ ᱠᱚᱠᱚ ᱰᱷᱮᱨᱚᱜ ᱠᱟᱱᱟ, ᱯᱮᱥᱮᱱᱥ ᱢᱮᱱᱟᱜ ᱠᱟᱜᱼᱟ᱾ ᱡᱟᱭᱦᱳᱠ, 4 ᱥᱮᱨᱢᱟ ᱯᱚᱨᱮ ᱱᱚᱜᱼᱚᱭ ᱢᱤᱫᱴᱟᱝ 2 ᱞᱟᱠᱷ ᱨᱮᱠᱚ ᱥᱮᱴᱮᱨ ᱮᱱᱟ᱾ 2 ᱥᱮᱨᱢᱟ ᱯᱚᱨᱮ 1 ᱞᱟᱠᱷ ᱠᱚ ᱠᱨᱚᱥ ᱞᱮᱜᱼᱟ᱾ ᱱᱚᱣᱟ ᱫᱚ ᱟᱯᱮ ᱠᱚᱣᱟᱜ ᱫᱩᱞᱟᱹᱲ ᱠᱷᱟᱹᱛᱤᱨ, ᱟᱯᱮ ᱡᱟᱦᱟᱸ ᱛᱤᱱᱟᱹᱜ ᱦᱚᱲ, ᱢᱟᱱᱮ ᱛᱤᱱᱟᱹᱜ ᱜᱟᱱ ᱥᱟᱵᱥᱠᱨᱟᱭᱵᱟᱨ ᱦᱮᱱᱟᱜ ᱠᱚᱣᱟ, ᱱᱤᱦᱟᱹᱛᱤ, ᱱᱤᱦᱟᱹᱛᱤ ᱤᱧᱟᱹᱜ ᱵᱷᱤᱰᱤᱭᱳ ᱠᱚ ᱧᱮᱞ ᱜᱮᱭᱟ, ᱛᱤᱱᱟᱹᱜ ᱜᱟᱱ ᱪᱚᱝ ᱦᱮᱱᱟᱜ ᱠᱚᱣᱟ᱾ ᱯᱩᱨᱟᱹ ᱵᱟᱦᱟᱫᱩᱨ ᱫᱟᱫᱟ ᱵᱷᱤᱰᱤᱭᱳ ᱞᱮ ᱧᱮᱞ ᱢᱟᱱᱮ ᱧᱮᱞ ᱟᱞᱮ ᱩᱱᱤᱭᱟᱜ᱾ ᱟᱹᱰᱤ ᱟᱹᱰᱤ ᱫᱩᱞᱟᱹᱲ ᱠᱚ ᱟᱹᱰᱤ ᱟᱹᱰᱤ ᱫᱩᱞᱟᱹᱲ ᱠᱚ ᱮᱢ ᱠᱟᱜᱼᱟ, ᱩᱱᱠᱩ ᱵᱟᱠᱷᱨᱟ ᱟᱹᱰᱤ ᱥᱟᱨᱦᱟᱣ᱾ ᱟᱨ ᱡᱟᱦᱟᱸᱭ ᱠᱚ ᱡᱟᱦᱟᱸ ᱛᱤᱥ ᱠᱚᱨᱮ ᱯᱮ ᱧᱮᱞᱮᱜᱼᱟ, ᱩᱱᱠᱩ ᱦᱚᱸ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ, ᱦᱟᱨᱴᱵᱤᱴ ᱠᱷᱚᱱ᱾ ᱡᱟᱦᱟᱸ ᱛᱤᱥ ᱯᱮ ᱧᱮᱞᱮᱜᱼᱟ, ᱡᱟᱦᱟᱸ ᱛᱤᱱ ᱨᱮ ᱚᱠᱛᱚ ᱯᱮ ᱧᱟᱢᱮᱜᱼᱟ, ᱚᱱᱟ ᱵᱟᱠᱷᱨᱟ ᱦᱚᱸ ᱟᱹᱰᱤ ᱟᱹᱰᱤ ᱥᱟᱨᱦᱟᱣ᱾ ᱟᱨ ᱡᱟᱦᱟᱸᱭ ᱫᱤᱱ ᱯᱮ ᱧᱮᱞᱮᱜᱼᱟ, ᱩᱱᱠᱩ ᱢᱟ ᱪᱮᱫ ᱤᱧ ᱡᱚᱦᱟᱨ ᱟᱯᱮᱭᱟᱹᱧ ᱥᱮ ᱡᱟᱸᱜᱟ ᱠᱚᱧ ᱡᱚᱴᱮᱫ ᱛᱟᱯᱮᱭᱟ, ᱚᱱᱟ ᱵᱟᱹᱧ ᱞᱟᱹᱭ ᱫᱟᱲᱮᱭᱟᱜ ᱠᱟᱱᱟ᱾ ᱟᱯᱮ ᱠᱟᱥᱴᱚᱢᱟᱨ ᱫᱚ ᱵᱷᱚᱜᱚᱵᱟᱱ ᱞᱮᱠᱟᱱ ᱦᱚᱲ ᱠᱟᱱᱟ ᱠᱚ, ᱵᱩᱡᱷᱟᱹᱣ? ᱟᱹᱰᱤ ᱪᱚᱴ ᱪᱟᱸᱫᱚ ᱞᱮᱠᱟᱱ ᱦᱚᱲ ᱠᱟᱱᱟ ᱯᱮ᱾ ᱟᱯᱮ ᱯᱮ ᱧᱮᱞᱮᱫ ᱠᱷᱟᱹᱛᱤᱨ ᱟᱞᱮ ᱡᱚᱥ ᱞᱮ ᱧᱟᱢᱮᱜᱼᱟ, ᱨᱟᱹᱥᱠᱟᱹ ᱞᱮ ᱵᱩᱡᱷᱟᱹᱣᱮᱜᱼᱟ, ᱵᱷᱤᱰᱤᱭᱳ ᱵᱮᱱᱟᱣ ᱵᱟᱠᱷᱨᱟ ᱢᱟᱱᱮ ᱨᱟᱹᱥᱠᱟᱹᱜ ᱠᱟᱱᱟᱞᱮ, ᱢᱳᱴᱤᱵᱷᱮᱴᱚᱜ ᱠᱟᱱᱟᱞᱮ᱾ ᱟᱨ ᱟᱯᱮ ᱡᱩᱫᱤ ᱵᱟᱯᱮ ᱠᱩᱥᱤ ᱠᱮᱭᱟ, ᱵᱟᱯᱮ ᱮᱱᱴᱟᱨᱴᱮᱱ, ᱟᱞᱮᱭᱟᱜ ᱠᱟᱹᱢᱤ ᱦᱩᱭᱩᱜ ᱠᱟᱱᱟ ᱟᱯᱮ ᱞᱮ ᱮᱱᱴᱟᱨᱴᱮᱱᱢᱮᱱᱴ ᱯᱮᱭᱟ᱾ ᱟᱯᱮ ᱫᱩᱠ ᱵᱤᱯᱚᱫ ᱨᱮ ᱡᱟᱦᱟᱸ ᱛᱤᱱ ᱨᱮᱯᱮ ᱛᱟᱦᱮᱱ ᱠᱟᱱᱟ, ᱵᱷᱤᱰᱤᱭᱳ ᱧᱮᱞ ᱠᱟᱛᱮ ᱠᱟᱹᱴᱤᱡ ᱨᱟᱹᱥᱠᱟᱹ ᱯᱮ ᱵᱩᱡᱷᱟᱹᱣᱮᱜᱼᱟ, ᱮᱱᱴᱟᱨᱴᱮᱱᱢᱮᱱᱴᱚᱜ ᱠᱟᱱᱟ ᱯᱮ᱾ ᱟᱨ ᱟᱞᱮ ᱟᱯᱮ ᱮᱱᱴᱟᱨᱴᱮᱱᱢᱮᱱᱴ ᱵᱟᱠᱷᱨᱟ ᱟᱞᱮ ᱥᱤᱛᱩᱝ ᱨᱮ, ᱫᱟᱜ ᱨᱮ, ᱡᱟᱹᱯᱩᱫ ᱨᱮ ᱟᱞᱮ ᱞᱮ ᱪᱷᱩᱴᱟᱹᱜ ᱠᱟᱱᱟ ᱵᱷᱤᱰᱤᱭᱳ ᱵᱮᱱᱟᱣ, ᱟᱯᱮ ᱨᱟᱹᱥᱠᱟᱹ ᱦᱚᱪᱚ ᱵᱟᱠᱷᱨᱟ᱾ ᱟᱨ ᱟᱯᱮ ᱯᱮ ᱨᱟᱹᱥᱠᱟᱹᱜ ᱠᱟᱱ ᱠᱷᱟᱹᱛᱤᱨ ᱟᱞᱮ ᱦᱚᱸᱞᱮ ᱨᱟᱹᱥᱠᱟᱹ ᱞᱮ ᱵᱩᱡᱷᱟᱹᱣᱮᱜᱼᱟ᱾ ᱛᱚ ᱱᱚᱜᱼᱚᱭ ᱱᱚᱝᱠᱟ ᱠᱟᱛᱷᱟ᱾ ᱟᱹᱰᱤ ᱟᱹᱰᱤ ᱥᱟᱨᱦᱟᱣ᱾ ᱱᱚᱜᱼᱚᱭ ᱱᱚᱣᱟ ᱵᱷᱤᱰᱤᱭᱳ ᱵᱮᱱᱟᱣ ᱵᱟᱠᱷᱨᱟ ᱟᱹᱰᱤ ᱫᱤᱱ ᱠᱷᱚᱡ ᱯᱞᱟᱱ ᱪᱟᱹᱞᱩ ᱦᱩᱭ ᱞᱮᱱᱟ, ᱛᱤᱥ ᱵᱮᱱᱟᱣ ᱦᱩᱭᱩᱜᱼᱟ, 200 ᱠᱮ ᱛᱤᱥᱮ ᱠᱨᱚᱥ ᱮ᱾ ᱡᱟᱦᱳᱠ, ᱠᱨᱚᱥ ᱮᱱᱟ, ᱟᱹᱰᱤ ᱨᱟᱹᱥᱠᱟᱹ ᱠᱷᱚᱵᱚᱨ ᱱᱚᱣᱟ ᱜᱮᱞᱤᱧ ᱞᱟᱹᱭ ᱥᱚᱫᱚᱨ ᱠᱮᱜᱼᱟ᱾ ᱠᱟᱹᱴᱤᱡ ᱢᱩᱞᱩᱡ ᱢᱮᱥᱟ ᱠᱟᱹᱴᱤᱡ ᱨᱟᱹᱥᱠᱟᱹ ᱧᱚᱜ ᱞᱤᱧ ᱵᱩᱡᱷᱟᱹᱣ ᱠᱮᱜᱼᱟ᱾ ᱢᱟᱱᱮ ᱪᱮᱫ ᱞᱤᱧ ᱞᱟᱹᱭᱟ, ᱚᱱᱮ 2 ᱞᱟᱠᱷ ᱦᱚᱸ ᱤᱧ ᱵᱟᱠᱷᱨᱟ ᱢᱟ ᱟᱹᱰᱤ ᱜᱟᱱ, 1 ᱞᱟᱠᱷ ᱛᱤᱥᱮ ᱠᱨᱚᱥ ᱞᱮ, ᱮᱱ ᱦᱤᱞᱳᱜ ᱦᱚᱸ ᱤᱧᱤᱧ ᱵᱷᱟᱹᱵᱤ ᱠᱮᱜᱼᱟ ᱪᱤᱠᱟᱹ ᱛᱮᱠᱚ ᱠᱨᱚᱥ ᱠᱮᱜᱼᱟ, ᱢᱟᱱᱮ ᱟᱹᱰᱤ ᱦᱟᱦᱟᱲᱟ ᱠᱟᱛᱷᱟ᱾ ᱟᱨ ᱱᱚᱣᱟ ᱢᱟ 2 ᱞᱟᱠᱷ ᱮ ᱠᱨᱚᱥ ᱠᱮᱜᱼᱟ, ᱛᱟᱹᱦᱩ ᱦᱟᱦᱟᱲᱟ ᱞᱤᱧ ᱵᱩᱡᱷᱟᱹᱣᱮᱜᱼᱟ᱾ ᱟᱨ ᱪᱮᱫ ᱞᱤᱧ ᱞᱟᱹᱭᱟ, ᱟᱨ ᱵᱷᱟᱥᱟ ᱜᱮ ᱵᱟᱝ ᱚᱰᱚᱠᱚᱜ ᱠᱟᱱ ᱛᱤᱧᱟ, ᱪᱮᱫ ᱤᱧ ᱞᱟᱹᱭᱟ᱾ ᱠᱷᱩᱵ ᱨᱟᱹᱥᱠᱟᱹ ᱞᱤᱧ ᱵᱩᱡᱷᱟᱹᱣᱟ, ᱱᱩᱱᱟᱹᱜ ᱞᱤᱧ ᱨᱟᱹᱥᱠᱟᱹ ᱠᱟᱱᱟ, ᱢᱟᱱᱮ ᱨᱟᱹᱥᱠᱟᱹ ᱵᱟᱝ ᱞᱟᱹᱭ ᱜᱮ ᱵᱟᱝ ᱞᱟᱹᱭᱚᱜᱚᱜ ᱠᱟᱱᱟ᱾ ᱟᱹᱰᱤ ᱜᱟᱱ ᱠᱟᱛᱷᱟᱧ ᱞᱟᱹᱭ ᱥᱚᱫᱚᱨ ᱠᱮᱜᱼᱟ, ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱧᱮᱞ ᱠᱟᱛᱮ ᱟᱹᱰᱤ ᱜᱟᱱ ᱦᱚᱲ ᱯᱮ ᱢᱳᱴᱤᱵᱷᱮᱴᱚᱜᱼᱟ᱾ ᱟᱨ ᱡᱟᱦᱟᱸᱭ ᱠᱚ ᱡᱩᱫᱤ, ᱢᱩᱪᱟᱹᱫ ᱨᱮ ᱢᱤᱫ ᱠᱟᱛᱷᱟᱧ ᱞᱟᱹᱭᱟ, ᱡᱟᱦᱟᱸᱭ ᱠᱚ ᱡᱩᱫᱤ ᱤᱧ ᱯᱮ ᱯᱷᱚᱞᱳᱭᱤᱧ ᱠᱟᱱᱟ, ᱡᱮ ᱵᱟᱦᱟᱫᱩᱨ ᱥᱚᱨᱮᱱ ᱫᱚ ᱟᱞᱮᱭᱤᱡ ᱜᱩᱨᱩ ᱠᱟᱱᱟᱭ, ᱜᱩᱨᱩ ᱢᱮᱱᱛᱮ ᱯᱮ ᱢᱟᱱᱟᱧ ᱠᱟᱱᱟ, ᱤᱧ ᱯᱮ ᱯᱷᱚᱞᱳᱭᱤᱧ ᱠᱟᱱᱟ, ᱛᱚᱵᱮ ᱫᱚ ᱠᱷᱟᱹᱞᱤ ᱪᱮᱱᱮᱞ ᱯᱷᱚᱞᱳ ᱠᱟᱛᱮᱫ, ᱪᱮᱱᱮᱞ ᱠᱚᱱᱴᱮᱱᱴ ᱠᱚᱯᱤ ᱠᱟᱛᱮᱫ ᱵᱷᱤᱰᱤᱭᱳ ᱟᱯᱞᱳᱰ ᱥᱩᱢᱩᱝ ᱛᱮᱫᱚ ᱠᱟᱹᱢᱤ ᱨᱮᱫᱚ ᱵᱟᱝ ᱞᱟᱜᱟᱜᱼᱟ᱾ ᱟᱯᱮ ᱤᱧᱟᱹᱜ ᱯᱟᱨᱥᱚᱱᱟᱞᱤᱴᱤ ᱦᱚᱸ ᱯᱷᱚᱞᱳᱭ ᱯᱮ᱾ ᱤᱧ ᱚᱠᱟ ᱞᱮᱠᱟᱱ ᱦᱚᱲ ᱠᱟᱹᱱᱟᱹᱧ, ᱪᱤᱠᱟᱹᱛᱮ ᱱᱚᱣᱟ ᱞᱮᱵᱮᱞ ᱠᱷᱚᱱ ᱦᱟᱸᱰᱮ ᱦᱮᱡ ᱮᱱᱟᱭ, ᱪᱤᱠᱟᱹᱛᱮ ᱢᱟᱱᱮ ᱞᱚᱭᱟᱨ, ᱢᱟᱱᱮ BPL family ᱠᱷᱚᱱ, ᱵᱤᱞᱳ ᱯᱚᱵᱷᱟᱨᱴᱤ ᱞᱟᱭᱤᱱ, BPL family ᱠᱷᱚᱱ ᱱᱤᱛᱚᱜ ᱠᱟᱹᱴᱤᱡ ᱪᱮᱛᱟᱱ ᱥᱮᱱᱮ ᱨᱟᱠᱟᱵ ᱟᱠᱟᱱᱟ᱾ ᱪᱤᱠᱟᱹᱛᱮ? ᱛᱚ ᱟᱡᱟᱜ ᱯᱟᱨᱥᱚᱱᱟᱞ ᱯᱷᱚᱞᱳᱭ ᱯᱮ, ᱚᱠᱟ ᱞᱮᱠᱟᱱᱟᱜ ᱥᱴᱨᱟᱴᱮᱡᱤ ᱯᱷᱚᱞᱳᱭᱮᱫᱼᱟᱭ, ᱚᱠᱟ ᱞᱮᱠᱟᱱᱟᱜ ᱨᱩᱞ ᱨᱮᱜᱩᱞᱮᱥᱚᱱ, ᱦᱟᱺᱰᱤ ᱯᱟᱹᱨᱣᱟᱹ ᱛᱤᱱᱟᱹᱜ ᱮ ᱧᱩᱭᱮᱫᱼᱟᱭ, ᱴᱟᱠᱟ ᱯᱩᱭᱥᱟᱹ ᱛᱤᱱᱟᱹᱜ ᱮ ᱥᱮᱵᱷᱤᱝ ᱮᱫᱼᱟᱭ, ᱥᱮ ᱵᱟᱝᱟ? ᱯᱷᱮᱢᱤᱞᱤ ᱨᱮ ᱟᱡ ᱵᱟᱹᱦᱩ ᱥᱟᱞᱟᱜ ᱚᱠᱟ ᱞᱮᱠᱟ ᱵᱮᱵᱚᱦᱟᱨ ᱢᱮᱱᱟᱜᱼᱟ, ᱛᱤᱱᱟᱹᱜ ᱠᱤᱱ ᱛᱟᱯᱟᱢ ᱠᱟᱱᱟ, ᱟᱭᱳ ᱵᱟᱵᱟ ᱛᱤᱱᱟᱹᱜ ᱮ ᱥᱚᱱᱢᱟᱱ ᱟᱠᱚ ᱠᱟᱱᱟᱭ, ᱥᱚᱝᱥᱟᱨ ᱨᱮ ᱚᱠᱟ ᱞᱮᱠᱟᱭ ᱵᱟᱧᱪᱟᱜ ᱠᱟᱱᱟᱭ, ᱥᱮ ᱵᱟᱝᱟ? ᱱᱚᱜᱼᱚᱭ ᱱᱚᱣᱟ ᱡᱤᱱᱤᱥ ᱠᱚ ᱠᱟᱹᱴᱤᱡ ᱯᱷᱚᱞᱳᱭ ᱛᱟᱵᱚᱱ ᱯᱮ, ᱤᱱᱟᱹ ᱠᱷᱟᱱ ᱫᱚ ᱚᱴᱳᱢᱮᱴᱤᱠ ᱟᱯᱮ ᱵᱷᱤᱛᱤᱨ ᱨᱮ ᱢᱳᱴᱤᱵᱷᱮᱥᱚᱱ ᱦᱤᱡᱩᱜᱼᱟ᱾ ᱟᱨ ᱵᱷᱤᱰᱤᱭᱳ ᱠᱚᱯᱤ ᱠᱟᱛᱮᱫ ᱟᱯᱮᱭᱟᱜ ᱪᱮᱱᱮᱞ ᱨᱮᱯᱮ ᱟᱯᱞᱳᱰ ᱜᱚᱫ ᱠᱟᱜᱼᱟ, ᱚᱱᱟ ᱛᱮᱫᱚ ᱪᱮᱫ ᱦᱚᱸ ᱯᱷᱟᱭᱫᱟ ᱫᱚ ᱵᱟᱝ ᱦᱩᱭᱩᱜᱼᱟ᱾ ᱟᱯᱮ ᱡᱩᱫᱤ ᱯᱮ ᱯᱷᱚᱞᱳᱭᱤᱧ ᱠᱟᱱᱟ, ᱤᱧ ᱡᱚᱛᱚᱱᱟᱜ ᱯᱷᱚᱞᱳᱭ ᱛᱤᱧ ᱯᱮ, ᱵᱷᱟᱹᱜᱤ ᱴᱷᱤᱠ ᱯᱷᱚᱞᱳᱭᱤᱧ ᱯᱮ, ᱤᱱᱟᱹ ᱠᱷᱟᱱ ᱫᱚ ᱢᱤᱫᱴᱟᱝ ᱱᱤᱦᱟᱹᱛᱤ ᱢᱤᱫᱴᱟᱝ ᱫᱤᱥᱟᱹ ᱩᱫᱩᱜ ᱯᱮ ᱧᱟᱢᱟ᱾ ᱟᱨ ᱡᱩᱫᱤ ᱮᱴᱠᱮᱴᱚᱬᱮ ᱯᱮ ᱵᱩᱡᱷᱟᱹᱣᱮᱫᱼᱟ, ᱟᱯᱮ ᱤᱧ ᱥᱟᱞᱟᱜ ᱦᱮᱡ ᱠᱟᱛᱮᱫ ᱤᱧ ᱚᱲᱟᱜ ᱨᱮᱯᱮ ᱧᱮᱯᱮᱞ ᱫᱟᱲᱮᱭᱟᱜᱼᱟ ᱯᱮ, ᱨᱚᱯᱚᱲ ᱫᱟᱲᱮᱭᱟᱜᱼᱟ ᱯᱮ᱾ ᱟᱨ ᱤᱧ ᱡᱩᱫᱤ ᱯᱮ ᱠᱩᱥᱤᱭᱟᱹᱧ ᱠᱟᱱᱟ᱾ ᱦᱮᱸ᱾ ᱟᱨ ᱵᱟᱹᱭᱨᱤ ᱢᱟ ᱚᱱᱠᱟ ᱢᱟᱠᱚ ᱛᱟᱦᱮᱱ ᱜᱮᱭᱟ, ᱚᱲᱟᱜ ᱵᱷᱤᱛᱤᱨ ᱨᱮᱦᱚᱸ ᱠᱚ ᱛᱟᱦᱮᱱᱟ, ᱚᱲᱟᱜ ᱵᱟᱦᱨᱮ ᱨᱮᱦᱚᱸ ᱠᱚ ᱛᱟᱦᱮᱱᱟ᱾ ᱦᱚᱨ ᱛᱮ ᱥᱮᱱᱚᱜ ᱡᱚᱠᱷᱚᱱ ᱦᱚᱨ ᱛᱟᱞᱟ ᱨᱮᱦᱚᱸ ᱠᱚ ᱜᱟᱸᱰᱮᱜ ᱜᱮᱭᱟ, ᱦᱚᱨ ᱫᱷᱟᱨᱮ ᱨᱮᱦᱚᱸ ᱠᱚ ᱛᱟᱦᱮᱱ ᱜᱮᱭᱟ᱾ ᱦᱳᱭ᱾ ᱵᱟᱹᱭᱨᱤ ᱫᱚ ᱜᱚᱴᱟ ᱜᱮᱠᱚ ᱛᱟᱦᱮᱱᱟ, ᱡᱷᱚᱛᱚ ᱦᱚᱲ ᱨᱮᱱ ᱜᱮᱠᱚ ᱛᱟᱦᱮᱱᱟ᱾ ᱵᱟᱹᱭᱨᱤ ᱠᱷᱟᱹᱛᱤᱨ ᱡᱮ ᱟᱵᱚ ᱠᱟᱹᱢᱤ ᱵᱚᱱ ᱵᱚᱸᱫᱟ, ᱚᱱᱠᱟ ᱠᱟᱛᱷᱟ ᱫᱚ ᱵᱟᱝᱟ᱾ ᱵᱟᱹᱭᱨᱤ ᱫᱚᱠᱚ ᱛᱟᱦᱮᱱ ᱨᱮᱦᱚᱸ ᱟᱵᱚᱣᱟᱜ ᱠᱟᱹᱢᱤ ᱫᱚ ᱪᱟᱹᱞᱩ ᱠᱚᱜ ᱜᱮᱭᱟ᱾ ᱡᱟᱦᱟᱸ ᱞᱮᱠᱟ ᱚᱱᱮ ᱵᱟᱠᱚ ᱞᱟᱹᱭᱟ, "ᱮᱠᱞᱟᱧ ᱡᱟᱱᱟᱢ ᱟᱠᱟᱱᱟ, ᱮᱠᱞᱟ ᱜᱤᱧ ᱜᱩᱡᱩᱜᱼᱟ᱾ ᱥᱮᱱᱚᱜ ᱡᱚᱠᱷᱟᱡ ᱪᱮᱫ ᱦᱚᱸ ᱵᱟᱹᱧ ᱤᱫᱤ ᱛᱟᱨᱟᱭᱟ᱾ ᱟᱨ ᱱᱚᱣᱟ ᱫᱷᱟᱹᱨᱛᱤ ᱯᱩᱨᱤ ᱨᱮ ᱛᱤᱱ ᱵᱷᱳᱨ ᱤᱧ ᱦᱮᱡ ᱟᱠᱟᱱᱟ, ᱩᱱ ᱵᱷᱳᱨ ᱫᱚ ᱦᱟᱸᱜ ᱵᱷᱟᱹᱜᱤ ᱧᱚᱜᱟᱜ ᱜᱤᱧ ᱠᱟᱹᱢᱤᱭᱟ᱾ ᱟᱨ ᱵᱷᱟᱹᱜᱤ ᱧᱚᱜ ᱠᱟᱹᱢᱤ ᱜᱮ ᱞᱟᱹᱠᱛᱤ᱾ ᱦᱳᱭ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱟᱨ ᱱᱚᱣᱟ ᱨᱟᱹᱥᱠᱟᱹ ᱠᱷᱚᱵᱚᱨ ᱞᱟᱹᱭ ᱥᱟᱞᱟᱜ ᱛᱮᱜᱮ ᱱᱚᱣᱟ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾